ᱥᱟᱱᱟᱢ ᱜᱟᱛᱮ ᱠᱚ ᱡᱚᱦᱟᱨ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱠᱚᱜᱮ ᱢᱚᱡᱽ ᱢᱮᱱᱟᱜ ᱯᱮᱭᱟ᱾ ᱛᱚ ᱛᱮᱦᱮᱧ ᱟᱨᱦᱚᱸ ᱱᱟᱣᱟ ᱵᱷᱤᱰᱤᱭᱳ ᱨᱮ, ᱱᱟᱣᱟ ᱴᱚᱯᱤᱠ ᱟᱛᱮ, ᱱᱟᱣᱟ ᱵᱤᱪᱟᱹᱨ ᱟᱛᱮ᱾ ᱵᱷᱤᱰᱤᱭᱳ ᱮᱦᱚᱵᱚᱜ ᱞᱟᱦᱟᱨᱮ ᱪᱮᱱᱮᱞ ᱫᱚ ᱥᱟᱵᱥᱠᱨᱟᱭᱤᱵ ᱛᱤᱧ ᱯᱮ ᱠᱤᱱᱛᱩ᱾ ᱟᱪᱪᱷᱟ, ᱪᱚᱞᱚ ᱵᱷᱤᱰᱤᱭᱳ ᱥᱮᱫ ᱵᱚᱱ ᱞᱟᱦᱟ ᱞᱮᱱ ᱜᱮ᱾ ᱛᱚ ᱚᱱᱟ ᱞᱟᱦᱟᱨᱮ ᱱᱚᱣᱟ ᱯᱷᱳᱴᱳ ᱧᱮᱞ ᱛᱟᱵᱚᱱ ᱯᱮ᱾ ইনি শ্রীমতী সরস্বতী মুর্মু, ইনি শ্রীরাম-এর লিফলেট ও কুপন নিয়ে সাঁওতালদের বাড়ি বাড়ি গিয়ে হিন্দু ধর্ম প্রচার করছেন। ᱛᱟᱨᱯᱚᱨ ᱦᱩᱭᱩᱜ ᱠᱟᱱᱟ, আগে কমলি সরেন, এখন এ, সতর্ক থাকুন আপনিও। এরকম যত সব বোকা অশিক্ষিত সাঁওতাল মহিলাদের ঢাল করে হিন্দু ধর্ম প্রচার ও ধর্মান্তরিত করার চক্রান্ত চলছে। মাননীয় সরস্বতী মুর্মু, আগে আপনি জানুন আপনি কে, আপনার সমাজ কি এবং কোন ধর্মের আপনি। নিজেকে মহান ভেবে বসে এরকম কাজ করে পুরো সাঁওতাল আদিবাসী সমাজকে ছোট করবেন না। ᱛᱚ ᱜᱟᱛᱮ ᱠᱚ, ᱧᱮᱞ ᱠᱮᱫ ᱜᱮᱭᱟ ᱯᱮ ᱚᱠᱟ ᱞᱮᱠᱟ ᱱᱚᱣᱟ ᱨᱮᱠᱚ ᱚᱞ ᱟᱠᱟᱫᱟ᱾ ᱛᱚ ᱱᱚᱣᱟᱭ ᱚᱞ ᱟᱠᱟᱫᱟ ᱡᱟᱦᱟᱸᱭ ᱫᱚ ᱢᱟᱱᱚᱛᱟᱱ ᱥᱟᱱᱛᱟᱲ, ᱱᱚᱰᱮ ᱯᱮ ᱧᱮᱞ ᱧᱟᱢᱮᱫ ᱠᱟᱱ ᱜᱮᱭᱟ, ᱡᱟᱦᱟᱸ ᱫᱚ ᱢᱮᱱᱟᱜᱼᱟ, ᱱᱚᱣᱟ ᱫᱚ ᱢᱟᱨᱠ ᱠᱟᱛᱮ ᱠᱚ ᱫᱚᱦᱚ ᱟᱠᱟᱫᱟ, ᱣᱟᱴᱟᱨ ᱢᱟᱨᱠ ᱠᱟᱛᱮ᱾ ᱛᱚ ᱪᱚᱞᱚ ᱵᱚᱱ ᱱᱚᱣᱟ ᱪᱮᱛᱟᱱ ᱨᱮᱜᱮ ᱛᱮᱦᱮᱧᱟᱜ ᱵᱤᱪᱟᱹᱨ᱾ ᱠᱟᱛᱷᱟ ᱦᱩᱭᱱᱟ ᱱᱚᱝᱠᱟ ᱡᱮ ᱛᱤᱦᱤᱧ ᱱᱩᱭ ᱥᱚᱨᱚᱥᱚᱛᱤ ᱢᱩᱨᱢᱩ, ᱱᱩᱭ ᱵᱚᱱ ᱧᱮᱞ ᱧᱟᱢ ᱜᱚᱫ ᱠᱮᱫᱮᱭᱟ, ᱱᱩᱭ ᱫᱚ ᱦᱤᱱᱫᱩ ᱫᱷᱚᱨᱢᱚᱭ ᱯᱨᱚᱪᱟᱨ ᱮᱫᱟ, ᱥᱮ ᱪᱮᱫ? ᱠᱟᱛᱷᱟ ᱨᱮᱜᱮ ᱵᱩᱡᱷᱟᱹᱜ ᱠᱟᱱᱟ, ᱡᱟᱦᱟᱸ ᱯᱷᱳᱴᱳ ᱨᱮᱵᱚᱱ ᱟᱵᱚ ᱵᱚᱱ ᱯᱟᱲᱦᱟᱣ ᱠᱮᱫᱟ ᱟᱨ ᱵᱚᱱ ᱧᱮᱞ ᱠᱮᱫᱟ ᱡᱮ ᱱᱩᱭ ᱫᱚ ᱦᱤᱱᱫᱩ ᱫᱷᱚᱨᱢᱚᱭ ᱯᱨᱚᱪᱟᱨ ᱮᱫᱟ᱾ ᱴᱷᱤᱠ ᱜᱮᱭᱟ, ᱟᱡ ᱮ ᱠᱩᱥᱤᱭᱟᱜ ᱠᱟᱱᱟ, ᱯᱨᱚᱪᱟᱨ ᱫᱟᱲᱮᱭᱟᱜᱼᱟᱭ᱾ ᱡᱩᱫᱤ ᱯᱮ ᱢᱮᱱᱟ, "ᱪᱮᱫᱟᱜ ᱱᱚᱝᱠᱟᱱ ᱠᱟᱛᱷᱟᱢ ᱢᱮᱱᱫᱟ?" ᱢᱮᱱᱟᱹᱧ, ᱪᱮᱫᱟᱜ ᱵᱟᱹᱧ ᱢᱮᱱᱟ? ᱟᱯᱮ ᱱᱤᱛᱚᱜ ᱱᱩᱭ ᱦᱤᱱᱫᱩ ᱫᱷᱚᱨᱢᱚᱭ ᱯᱨᱚᱪᱟᱨ ᱮᱫᱟ, ᱚᱱᱟ ᱯᱮ ᱧᱮᱞ ᱧᱟᱢ ᱠᱮᱫᱮᱭᱟ᱾ ᱥᱚᱢᱟᱡᱽ ᱨᱮᱱ ᱦᱚᱲ ᱥᱮ ᱡᱟᱦᱟᱸᱭ ᱜᱮ ᱢᱤᱫ ᱵᱟᱨ ᱦᱚᱲ ᱡᱟᱦᱟᱸᱭ ᱚᱠᱚᱭ ᱪᱚᱯᱮ ᱧᱮᱞ ᱧᱟᱢ ᱠᱮᱫᱮᱭᱟ, ᱛᱚ ᱱᱩᱭ ᱱᱤᱛᱚᱜ ᱦᱤᱱᱫᱩ ᱫᱷᱚᱨᱢᱚᱭ ᱯᱨᱚᱪᱟᱨ ᱮᱫᱟ᱾ ᱛᱚᱵᱮ ᱤᱧᱤᱧ ᱢᱮᱱᱟ, ᱦᱮᱛᱚ ᱡᱟᱦᱟᱸᱭ ᱠᱚ ᱠᱷᱨᱤᱥᱴᱟᱱ ᱵᱟᱲᱟᱣ ᱟᱠᱟᱱ, ᱯᱷᱟᱫᱟᱨ ᱟᱠᱟᱱᱟᱭ, ᱪᱤᱞᱤ ᱠᱚ ᱡᱚᱡᱽ ᱥᱮ ᱯᱷᱚᱡᱽ ᱠᱚᱠᱚ ᱦᱮᱱᱟᱜ ᱠᱚ ᱛᱟᱠᱚᱣᱟ ᱤᱥᱟᱹᱭ ᱨᱮᱱ, ᱚᱱᱮ ᱚᱱᱠᱟ ᱵᱟᱲᱟᱣ ᱠᱟᱱᱟ ᱠᱚ᱾ ᱟᱨ ᱫᱤᱱᱟᱹᱢ ᱦᱤᱞᱳᱜ ᱩᱱᱠᱩ ᱜᱤᱨᱡᱟᱹ ᱨᱮ ᱪᱟᱞᱟᱣ ᱠᱟᱛᱮ ᱦᱚᱲ ᱟᱵᱚᱨᱮᱱ ᱠᱚ ᱟᱹᱭᱩᱨᱮᱫ ᱠᱚᱣᱟ ᱟᱨ ᱠᱚ ᱜᱤᱨᱡᱟᱹ ᱦᱚᱪᱚᱭᱮᱫ ᱠᱚᱣᱟ᱾ ᱚᱱᱛᱮ ᱫᱚ ᱢᱮᱫ ᱫᱚ ᱚᱠᱚᱨ ᱛᱟᱯᱮ? ᱥᱚᱢᱟᱡᱽ ᱥᱩᱥᱟᱹᱨᱤᱭᱟᱹ ᱯᱮ ᱞᱟᱹᱭᱚᱜ ᱠᱟᱱᱟ, ᱥᱩᱥᱟᱹᱨ ᱠᱷᱟᱡ ᱢᱚᱡᱽ ᱛᱮ ᱥᱩᱥᱟᱹᱨ ᱯᱮ᱾ ᱠᱷᱟᱹᱞᱤ ᱱᱩᱭ ᱦᱤᱱᱫᱩ ᱫᱷᱚᱨᱢᱚ ᱨᱮ ᱯᱨᱚᱪᱟᱨ ᱠᱮᱫᱟ ᱟᱨ ᱮᱠᱟ ᱯᱮ ᱢᱮᱱ ᱜᱚᱫ ᱠᱮᱫᱟ ᱡᱮ ᱱᱩᱭ ᱫᱚ ᱦᱤᱱᱫᱩ ᱫᱷᱚᱨᱢᱚ ᱨᱮ ᱯᱨᱚᱪᱟᱨ ᱫᱟᱭ᱾ ᱟᱨ ᱟᱹᱫᱤᱵᱟᱹᱥᱤ ᱴᱚᱞᱟ ᱨᱮ ᱜᱤᱨᱡᱟᱹ ᱪᱟᱨᱪ ᱵᱟᱹᱭᱥᱟᱹᱣ ᱠᱟᱛᱮ ᱡᱮ ᱟᱹᱫᱤᱵᱟᱹᱥᱤ ᱠᱚ ᱠᱷᱨᱤᱥᱴᱟᱱᱮᱫ ᱠᱚ, ᱱᱚᱣᱟ ᱥᱮᱫ ᱫᱚ ᱢᱮᱫ ᱞᱩᱛᱩᱨ ᱵᱟᱹᱱᱩᱜᱼᱟ᱾ ᱢᱟᱱᱮ ᱠᱷᱨᱤᱥᱴᱟᱱ ᱫᱷᱚᱨᱚᱢ ᱨᱮᱠᱚ ᱥᱟᱢᱮᱞ ᱵᱟᱲᱟᱣ ᱟᱠᱟᱱᱛᱮ, ᱫᱷᱚᱨᱢᱟᱱᱛᱚᱨᱤᱛᱚ ᱵᱟᱲᱟᱣ ᱟᱠᱟᱱᱛᱮ, ᱚᱱᱟ ᱫᱚ ᱵᱟᱵᱚ ᱨᱚᱲ ᱵᱟᱲᱟᱭᱟ᱾ ᱦᱮᱸ, ᱪᱮᱫ ᱞᱮᱠᱟ ᱯᱮ ᱢᱚᱱᱮᱭᱮᱫᱟ? ᱤᱧ ᱫᱚ ᱯᱩᱨᱟᱹᱴᱟ ᱵᱟᱹᱲᱤᱡ ᱤᱧ ᱢᱮᱛᱟᱜ ᱠᱟᱱᱟ, ᱪᱮᱫᱟᱜ ᱡᱮ ᱱᱩᱭ ᱟᱡ ᱮ ᱠᱩᱥᱤᱭᱟᱜ ᱠᱟᱱᱟ, ᱠᱩᱥᱤᱭᱟᱜ ᱠᱟᱱᱟᱭ᱾ ᱚᱱᱟ ᱛᱮᱜᱮ ᱛᱚ ᱫᱷᱚᱨᱚᱢᱮ ᱯᱨᱚᱪᱟᱨ ᱫᱟ, ᱥᱮ ᱪᱮᱫ ᱞᱮᱠᱟ? ᱡᱟᱦᱟᱸᱭ ᱵᱟᱯᱮ ᱠᱩᱥᱤᱭᱟᱜ ᱠᱟᱱᱟ, ᱥᱟᱵᱮ ᱯᱮ ᱟᱨ ᱫᱟᱞᱮ ᱯᱮ, ᱢᱤᱫ ᱠᱟᱛᱷᱟ ᱨᱮ᱾ ᱩᱱᱤ ᱱᱤᱭᱮ ᱵᱚᱫᱱᱟᱢ ᱠᱟᱛᱮ ᱞᱟᱵᱷ ᱵᱟᱹᱱᱩᱜᱼᱟ᱾ ᱧᱟᱢᱮ ᱢᱮ, ᱵᱟᱢ ᱠᱩᱥᱤᱭᱟᱜ ᱠᱟᱱᱟ, ᱢᱮᱛᱟᱭ ᱢᱮ᱾ ᱥᱚᱢᱟᱡᱽ ᱮ ᱵᱟᱹᱲᱤᱡ ᱫᱟ, ᱥᱤᱫᱷᱟᱹ ᱢᱟᱹᱡᱷᱤ ᱵᱟᱵᱟ ᱠᱚ ᱟᱨ ᱡᱟᱦᱟᱸᱭ ᱠᱚ ᱫᱟᱭᱤᱛᱛᱚ ᱵᱷᱟᱨ ᱦᱚᱲ ᱦᱮᱱᱟᱜ ᱯᱮᱭᱟ, ᱚᱱᱠᱟᱱ ᱦᱚᱲ ᱠᱚ ᱪᱟᱞᱟᱣ ᱠᱟᱛᱮ ᱢᱮᱛᱟᱭ ᱯᱮ ᱥᱮ᱾ ᱪᱮᱫᱟᱜ ᱱᱚᱣᱟ ᱠᱟᱛᱷᱟᱧ ᱢᱮᱱ ᱮᱫᱟ ᱤᱧ? ᱪᱮᱫᱟᱜ ᱡᱮ ᱟᱵᱚᱨᱮᱱ ᱥᱟᱱᱛᱟᱞ ᱡᱟᱹᱛᱤ, ᱡᱟᱦᱟᱸᱭ ᱫᱚ ᱥᱟᱱᱛᱟᱞ ᱠᱟᱱᱟ ᱵᱚᱱ, ᱟᱵᱚ ᱜᱮ ᱠᱷᱨᱤᱥᱴᱟᱱ ᱥᱮᱫ ᱵᱚᱱ ᱪᱟᱞᱟᱣ ᱠᱟᱱᱟ, ᱚᱱᱛᱮ ᱫᱚ ᱪᱮᱫ ᱦᱚᱸ ᱵᱟᱵᱚᱱ ᱢᱮᱱ ᱮᱫᱟ᱾ ᱛᱚᱵᱮ ᱱᱩᱭᱟᱜ ᱠᱷᱮᱛᱨᱮ ᱫᱚ ᱪᱮᱫᱟᱜ ᱟᱵᱚ ᱵᱚᱱ ᱢᱮᱱᱟ? ᱱᱩᱭ ᱢᱟᱭ ᱢᱤᱫ ᱦᱚᱲ ᱜᱮ, ᱢᱤᱫ ᱦᱚᱲ ᱛᱮ ᱪᱮᱫ ᱮ ᱪᱤᱠᱟᱹᱭᱟ? ᱟᱨ ᱡᱩᱫᱤ ᱱᱚᱛᱮ ᱜᱤᱨᱡᱟᱹ ᱥᱮᱫ, ᱡᱩᱫᱤ ᱟᱵᱚ ᱠᱷᱨᱤᱥᱴᱟᱱ ᱥᱮᱫ ᱡᱩᱫᱤ ᱵᱚᱱ ᱞᱚᱠᱠᱷᱚᱭᱟ, ᱟᱹᱛᱩ ᱟᱹᱛᱩ ᱴᱚᱞᱟ ᱨᱮ ᱜᱤᱨᱡᱟᱹ ᱚᱲᱟᱜ ᱢᱮᱱᱟᱜᱼᱟ, ᱛᱟᱦᱞᱮ ᱜᱤᱨᱡᱟᱹ ᱚᱲᱟᱜ ᱦᱮᱱᱟᱜ ᱩᱛᱟᱹᱨᱟ, ᱚᱸᱰᱮ ᱫᱚ ᱪᱮᱫ ᱪᱤᱠᱟᱹᱜ ᱠᱟᱱᱟ? ᱛᱟᱦᱞᱮ ᱟᱹᱰᱤ ᱵᱚᱞᱮ ᱵᱚᱱ ᱧᱮᱞ ᱧᱟᱢ ᱜᱚᱫ ᱠᱮᱫᱮᱭᱟ ᱥᱚᱨᱚᱥᱚᱛᱤ ᱢᱩᱨᱢᱩ, ᱛᱟᱨᱯᱚᱨ ᱪᱤᱞᱤ ᱠᱩᱢᱞᱤ ᱥᱚᱨᱮᱱ, ᱱᱩᱠᱩ ᱫᱚᱠᱚ ᱪᱤᱞᱤ ᱦᱚᱸ ᱵᱟᱝ ᱠᱟᱱᱟ ᱠᱚ, ᱚᱱᱮ ᱠᱚ ᱢᱮᱱᱟ ᱨᱚ ᱟᱨ ᱢᱩᱡ ᱞᱮᱠᱟ᱾ ᱡᱩᱫᱤ ᱟᱵᱚ ᱠᱷᱨᱤᱥᱴᱟᱱ ᱥᱮᱫ ᱠᱷᱚᱡ ᱞᱮᱠᱟ ᱫᱚᱵᱚᱱ ᱵᱤᱪᱟᱹᱨᱟ, ᱥᱮ ᱪᱮᱫ ᱞᱮᱠᱟ? ᱤᱧ ᱡᱩᱫᱤ ᱵᱟᱹᱲᱤᱡ ᱤᱧ ᱢᱮᱱᱫᱟ, ᱠᱚᱢᱮᱱᱴ ᱯᱮ ᱚᱵᱚᱥᱥᱳᱭ, ᱟᱨ ᱢᱤᱛᱟᱹᱧ ᱯᱮ ᱪᱮᱫᱟᱜ ᱟᱢ ᱱᱚᱝᱠᱟᱢ ᱢᱮᱱᱫᱟ᱾ ᱛᱚ ᱱᱚᱣᱟ ᱯᱳᱥᱴ ᱧᱮᱞᱛᱮᱧ ᱜᱩᱱᱟᱹᱱ ᱱᱟ ᱡᱮ ᱱᱤᱭᱟᱹ ᱵᱷᱤᱰᱤᱭᱳ ᱵᱮᱱᱟᱣ ᱫᱚᱨᱠᱟᱨ ᱢᱮᱱᱟᱜᱼᱟ᱾ ᱥᱚᱢᱟᱡᱽ ᱨᱮ ᱦᱚᱲ ᱠᱚ ᱵᱟᱹᱲᱤᱡ ᱮᱫ ᱛᱟᱵᱚᱱ ᱜᱮᱭᱟ, ᱠᱷᱨᱤᱥᱴᱟᱱ ᱠᱟᱱᱟ ᱠᱚ ᱡᱟᱦᱟᱸᱭ, ᱩᱱᱠᱩ ᱢᱟᱠᱚ ᱵᱟᱹᱲᱤᱡ ᱟᱠᱟᱫ ᱜᱮᱭᱟ᱾ ᱟᱨ ᱩᱱᱠᱩ ᱜᱮᱠᱚ ᱢᱮᱱᱟ, "ᱟᱞᱮ ᱜᱮ ᱟᱥᱚᱞ ᱟᱹᱫᱤᱵᱟᱹᱥᱤ ᱠᱟᱱᱟᱞᱮ᱾" ᱪᱮᱫ ᱟᱫᱚ ᱢᱮᱛᱟ ᱠᱚᱣᱟ ᱞᱮᱞᱦᱟ ᱯᱚᱰᱚᱲᱟᱝ ᱦᱚᱲ? ᱱᱚᱣᱟ ᱫᱚ ᱤᱧ ᱫᱚ ᱟᱹᱰᱤ ᱵᱟᱹᱲᱤᱡ ᱜᱤᱧ ᱢᱮᱛᱟᱣᱟᱜ ᱠᱟᱱᱟ᱾ ᱤᱧ ᱦᱚᱧ ᱵᱤᱨᱳᱫᱷᱮᱫ ᱠᱟᱱ ᱜᱮᱭᱟ, ᱪᱮᱫᱟᱜ ᱱᱩᱭ ᱡᱟᱦᱟᱸᱭ ᱫᱚ ᱥᱚᱨᱚᱥᱚᱛᱤ ᱢᱩᱨᱢᱩ, ᱱᱩᱭ ᱱᱚᱝᱠᱟᱱᱟᱜ ᱢᱤᱫᱴᱟᱝ ᱠᱟᱹᱢᱤ ᱮᱦᱚᱵ ᱟᱠᱟᱫᱟ᱾ ᱪᱮᱫᱟᱜ ᱡᱮ ᱱᱚᱣᱟ ᱠᱟᱹᱢᱤ ᱜᱮ ᱡᱩᱫᱤ ᱥᱟᱹᱨᱤ ᱫᱷᱚᱨᱚᱢ ᱵᱟᱠᱷᱟᱡ ᱥᱟᱨᱱᱟ ᱫᱷᱚᱨᱚᱢ ᱧᱩᱛᱩᱢ ᱛᱮ ᱢᱤᱫᱴᱟᱝ ᱠᱩᱯᱚᱱ ᱵᱮᱱᱟᱣ ᱠᱟᱛᱮ ᱟᱵᱚᱨᱮᱱ ᱵᱚᱸᱜᱟ ᱵᱩᱨᱩ, ᱡᱟᱦᱮᱨ ᱛᱷᱟᱱ, ᱢᱟᱹᱡᱷᱤ ᱛᱷᱟᱱ ᱨᱮᱱ ᱵᱚᱸᱜᱟ ᱵᱩᱨᱩ ᱧᱩᱛᱩᱢ ᱧᱩᱢ ᱠᱟᱛᱮ ᱜᱮ ᱡᱩᱫᱤ ᱱᱚᱣᱟ ᱜᱮ ᱯᱨᱚᱪᱟᱨ ᱞᱮᱠᱷᱟᱡ, ᱚᱱᱟ ᱨᱮᱠᱤ ᱟᱹᱫᱤᱵᱟᱹᱥᱤ 10 ᱴᱟᱠᱟ, 20 ᱴᱟᱠᱟ ᱵᱟᱠᱚ ᱮᱢ ᱠᱮᱭᱟ? ᱱᱩᱭ ᱱᱚᱝᱠᱟᱭ ᱞᱟᱹᱭᱫᱟ ᱡᱮ ᱤᱧ ᱟᱹᱫᱤᱵᱟᱹᱥᱤ ᱟᱹᱛᱩᱧ ᱪᱟᱞᱟᱜ ᱠᱟᱱᱟ, ᱥᱟᱱᱛᱟᱞ ᱟᱹᱛᱩᱧ ᱪᱟᱞᱟᱜ ᱠᱟᱱᱟ, ᱟᱨ ᱱᱚᱣᱟ ᱥᱨᱤᱨᱟᱢᱟᱜ ᱞᱤᱯᱷᱞᱮᱴ ᱤᱧ ᱮᱢᱟ ᱠᱚ ᱠᱟᱱᱟ ᱟᱨ 10 ᱴᱟᱠᱟ ᱠᱟᱛᱮ ᱯᱚᱭᱥᱟᱧ ᱠᱚᱭᱮᱫ ᱠᱚᱣᱟ᱾ ᱟᱫᱚ ᱱᱩᱭ ᱞᱮᱠᱟᱱ ᱞᱮᱞᱦᱟ ᱯᱚᱰᱚ ᱫᱚ ᱵᱟᱹᱱᱩᱜ ᱠᱚᱣᱟ᱾ ᱯᱟᱹᱦᱤᱞ ᱫᱚ ᱤᱧ ᱜᱤᱧ ᱢᱮᱱ ᱠᱮᱫᱟ ᱵᱟᱵᱚᱱ ᱵᱤᱨᱳᱫᱷᱮᱭᱟ, ᱛᱚᱵᱮ ᱵᱤᱨᱳᱫᱷ ᱦᱚᱸ ᱫᱚᱨᱠᱟᱨ ᱠᱟᱱᱟ, ᱪᱮᱫᱟᱜ ᱡᱮ ᱥᱚᱢᱟᱡᱽ ᱨᱮᱱᱟᱜ ᱵᱟᱹᱲᱤᱡ ᱮ ᱠᱟᱹᱢᱤ ᱠᱮᱫᱟ᱾ ᱱᱩᱭ ᱞᱤᱯᱷᱞᱮᱴ ᱮ ᱮᱢᱟ ᱠᱚ ᱠᱟᱱᱟ ᱟᱨ 10 ᱴᱟᱠᱟ ᱠᱟᱛᱮ᱾ ᱱᱚᱣᱟ ᱠᱟᱹᱢᱤ ᱜᱮ ᱡᱩᱫᱤ ᱥᱟᱨᱱᱟ ᱟᱨ ᱥᱟᱹᱨᱤ ᱥᱮ ᱡᱟᱦᱟᱸᱴᱟᱜ ᱢᱤᱫᱴᱟᱝ ᱟᱹᱫᱤᱵᱟᱹᱥᱤ ᱫᱷᱚᱨᱚᱢ ᱞᱟᱹᱜᱤᱫ ᱥᱮ ᱟᱹᱫᱤᱵᱟᱹᱥᱤ ᱥᱟᱨᱱᱟ ᱫᱷᱚᱨᱚᱢ ᱞᱟᱹᱜᱤᱫ ᱡᱟᱦᱟᱸ ᱢᱮᱱᱟᱜᱼᱟ, ᱱᱚᱣᱟ ᱞᱟᱹᱜᱤᱫ ᱜᱮ ᱡᱩᱫᱤ ᱯᱨᱚᱪᱟᱨ ᱞᱮᱠᱷᱟᱡ ᱛᱤᱱᱟᱹᱜ ᱢᱚᱡᱽ ᱦᱩᱭ ᱠᱚᱜᱼᱟ᱾ ᱱᱩᱭ ᱱᱚᱝᱠᱟᱭ ᱞᱟᱹᱭᱫᱟ ᱯᱷᱮᱥᱵᱩᱠ ᱨᱮ, ᱡᱮ ᱯᱳᱥᱴ ᱤᱧ ᱧᱮᱞ ᱠᱮᱫᱟ ᱡᱮ 200ᱴᱤ ᱚᱲᱟᱜ ᱮ ᱥᱮᱱ ᱟᱠᱟᱱᱟᱭ ᱟᱨ ᱡᱚᱛᱚ ᱦᱚᱲ ᱜᱮ ᱯᱚᱭᱥᱟ ᱠᱚ ᱮᱢᱟᱭ ᱠᱟᱱᱟ᱾ ᱟᱨ ᱚᱠᱚᱭ ᱠᱚ ᱞᱮᱞᱦᱟ ᱠᱟᱱᱟ ᱠᱚ, ᱱᱩᱠᱩ ᱯᱚᱭᱥᱟ ᱮᱢᱚᱜ ᱠᱚ, ᱚᱱᱟ ᱦᱚᱸ ᱤᱧ ᱟᱹᱰᱤ ᱛᱮᱫ ᱞᱟᱸᱫᱟᱭ ᱞᱮᱠᱟᱱ ᱠᱟᱛᱷᱟ ᱠᱟᱱᱟ᱾ ᱛᱚ ᱛᱤᱦᱤᱧᱟᱜ ᱵᱤᱪᱟᱹᱨ ᱱᱚᱣᱟ ᱪᱮᱛᱟᱱ ᱨᱮ ᱛᱟᱦᱮᱸ ᱠᱟᱱᱟ᱾ ᱟᱥᱚᱜ ᱠᱟᱹᱱᱟᱹᱧ ᱟᱹᱲᱤᱥ ᱵᱟᱯᱮ ᱵᱩᱡᱷᱟᱹᱣ ᱠᱟᱜᱼᱟ, ᱪᱮᱫᱟᱜ ᱡᱮ ᱱᱩᱭ ᱢᱚᱛᱚᱡ ᱫᱚ ᱵᱟᱹᱱᱩᱜ ᱠᱚᱣᱟ ᱥᱚᱢᱟᱡᱽ ᱵᱟᱹᱲᱤᱡ ᱞᱟᱹᱜᱤᱫ ᱫᱚ᱾ ᱟᱹᱰᱤ ᱟᱭᱢᱟ ᱜᱟᱱ ᱦᱚᱲ ᱢᱮᱱᱟᱜ ᱠᱚᱣᱟ, ᱡᱟᱦᱟᱸ ᱠᱷᱟᱹᱛᱤᱨ ᱟᱵᱚ ᱵᱚᱱ ᱦᱟᱱᱛᱮ ᱱᱟᱛᱮᱜ ᱠᱟᱱᱟ᱾ ᱡᱟᱦᱟᱸ ᱫᱚ ᱞᱟᱦᱟ ᱵᱷᱤᱰᱤᱭᱳ ᱨᱮᱧ ᱞᱟᱹᱭ ᱠᱮᱫᱟ ᱡᱮ ᱚᱠᱟ ᱞᱮᱠᱟ ᱟᱵᱚ ᱵᱚᱱ ᱦᱟᱱᱛᱮ ᱱᱟᱛᱮ ᱪᱟᱵᱟᱣ ᱠᱟᱱᱟ, ᱪᱮᱫ ᱞᱮᱠᱟ ᱵᱚᱱ ᱵᱷᱟᱜᱽ ᱪᱟᱵᱟᱣ ᱠᱟᱱᱟ, ᱢᱤᱫ ᱠᱟᱛᱷᱟ ᱨᱮ ᱢᱮᱱ ᱜᱟᱱᱚᱜᱼᱟ᱾ ᱛᱚ ᱱᱩᱭ ᱢᱚᱛᱚᱡ ᱵᱤᱨᱳᱫᱷ ᱠᱟᱛᱮ ᱞᱟᱵᱷ ᱵᱟᱹᱱᱩᱜᱼᱟ᱾ ᱟᱵᱚᱨᱮᱱ ᱦᱚᱲ, ᱟᱵᱚᱨᱮᱱ ᱥᱟᱱᱛᱟᱞ, ᱥᱟᱱᱛᱟᱞ ᱜᱮ ᱟᱨ ᱡᱟᱹᱥᱛᱤ ᱠᱚ ᱤᱥᱟᱹᱭ ᱠᱟᱱᱟ᱾ ᱥᱟᱱᱛᱟᱞ ᱜᱮ ᱡᱟᱹᱥᱛᱤ ᱠᱚ ᱤᱥᱟᱹᱭ ᱠᱟᱱᱟ, ᱱᱤᱭᱟᱹ ᱠᱟᱛᱷᱟ ᱮᱠᱮᱵᱟᱨᱮ᱾ ᱰᱩᱢᱠᱟᱹ ᱡᱮᱞᱟ ᱡᱩᱫᱤ ᱵᱚᱱ ᱪᱟᱞᱟᱜᱼᱟ, ᱚᱸᱰᱮ ᱢᱟ ᱯᱩᱨᱟᱹᱴᱟ ᱤᱥᱟᱹᱭ᱾ ᱥᱟᱞᱟ ᱥᱟᱱᱛᱟᱞᱤ ᱢᱚᱰᱟᱨᱱ ᱥᱮᱨᱮᱧ ᱨᱮᱱ ᱡᱩᱫᱤ ᱮᱞᱵᱟᱢ ᱨᱮᱱ ᱦᱤᱨᱳᱭᱤᱱ ᱟᱨ ᱥᱤᱝᱜᱟᱨᱮᱢ ᱧᱮᱞ ᱠᱚᱣᱟ, ᱯᱩᱨᱟᱹᱴᱟ ᱜᱮ ᱤᱥᱟᱹᱭ᱾ ᱵᱷᱤᱴ ᱥᱟᱞᱟ, ᱱᱩᱠᱩ ᱫᱚ ᱪᱮᱫ ᱟᱫᱚ ᱠᱚ ᱪᱤᱠᱟᱹᱭᱮᱭᱟ? ᱛᱚ ᱰᱩᱢᱠᱟᱹ ᱡᱮᱞᱟᱢ ᱪᱟᱞᱟᱣ ᱞᱮᱱᱠᱷᱟᱱ ᱯᱩᱨᱟᱹᱴᱟ ᱜᱮᱢ ᱧᱮᱞ ᱠᱚᱣᱟ ᱮᱠᱵᱟᱨᱮ ᱚᱸᱰᱮ ᱫᱚ ᱤᱥᱟᱹᱭ ᱜᱮ᱾ ᱛᱚ ᱱᱩᱭ ᱢᱚᱛᱚᱡ ᱫᱚ ᱵᱟᱝ, ᱟᱵᱚᱨᱮᱱ ᱥᱟᱱᱛᱟᱞ ᱵᱚᱭᱦᱟ ᱜᱮᱠᱚ ᱟᱵᱚᱣᱟᱜ ᱥᱚᱢᱟᱡᱽ ᱠᱷᱚᱡ, ᱟᱵᱚᱣᱟᱜ ᱫᱷᱚᱨᱚᱢ ᱠᱷᱚᱡ ᱮᱴᱟᱜ ᱥᱮᱫ ᱠᱚ ᱪᱟᱞᱟᱣ ᱠᱟᱱᱟ᱾ ᱵᱤᱨᱳᱫᱷ ᱠᱚ ᱠᱷᱟᱡ ᱵᱚᱱ, ᱡᱚᱛᱚ ᱜᱮᱵᱚᱱ ᱵᱤᱨᱳᱫᱷ ᱠᱚᱣᱟ᱾ ᱟᱯᱮ ᱪᱮᱫᱟᱜ ᱯᱮ ᱪᱟᱞᱟᱣ ᱠᱟᱱᱟ? ᱠᱷᱨᱤᱥᱴᱟᱱ ᱱᱟᱯᱮ ᱪᱮᱫᱟᱜ? ᱫᱷᱚᱨᱚᱢ ᱵᱚᱫᱚᱞ ᱞᱮᱠᱷᱟᱡ ᱠᱤ ᱦᱚᱲ ᱵᱟᱠᱚ ᱨᱩᱣᱟᱹᱜ ᱠᱟᱱᱟ? ᱥᱮ ᱫᱷᱤᱨᱤ ᱞᱮᱠᱟ ᱠᱮᱴᱮᱡ ᱜᱮᱠᱚ ᱛᱟᱦᱮᱱ ᱠᱟᱱᱟ? ᱱᱮᱛᱟᱨ ᱥᱟᱱᱛᱟᱲ ᱥᱚᱢᱟᱡᱽ ᱨᱮ ᱮᱢᱚᱱ ᱱᱚᱝᱠᱟ ᱦᱩᱭ ᱠᱟᱱᱟ, ᱢᱟᱱᱮ ᱥᱟᱨᱱᱟ ᱵᱟᱞᱟ ᱡᱟᱦᱟᱸᱭ ᱠᱚ ᱥᱟᱨᱱᱟ ᱠᱟᱱᱟ, ᱱᱩᱠᱩ ᱠᱚ ᱪᱮᱫ ᱠᱚ ᱪᱤᱠᱟᱹᱭᱮᱫᱟ? ᱡᱟᱦᱮᱨ ᱠᱚ ᱪᱟᱞᱟᱜ ᱠᱟᱱᱟ᱾ ᱦᱮᱛᱚᱜ ᱡᱟᱦᱟᱸᱭ ᱡᱟᱦᱮᱨ ᱵᱟᱠᱚ ᱪᱟᱞᱟᱜ ᱠᱟᱱ, ᱡᱟᱦᱟᱸᱭ ᱥᱟᱨᱱᱟᱭᱮᱱ ᱩᱱᱤ ᱢᱟ ᱡᱟᱦᱮᱨ ᱮ ᱪᱟᱞᱟᱜ ᱮᱦᱚᱵ ᱮᱱ, ᱟᱨ ᱡᱟᱦᱟᱸᱭ ᱵᱟᱠᱚ ᱪᱟᱞᱟᱜ ᱠᱟᱱᱟ, ᱩᱱᱠᱩ ᱫᱚᱠᱚ ᱱᱚᱝᱠᱟᱭᱮᱫᱟ ᱡᱮ ᱱᱩᱠᱩ ᱡᱟᱦᱮᱨ ᱠᱚ ᱪᱟᱞᱟᱜ ᱠᱟᱱᱟ ᱪᱮᱫᱟᱜ ᱭᱟ? ᱱᱩᱠᱩ ᱫᱚ ᱰᱟᱹᱱᱟᱹᱜ ᱠᱚ ᱪᱮᱫ ᱮᱫᱟ᱾ ᱟᱫᱚ ᱡᱟᱦᱮᱨ ᱨᱮ ᱪᱟᱞᱟᱣ ᱠᱟᱛᱮ ᱡᱩᱫᱤ ᱰᱟᱹᱱᱟᱹᱜ ᱜᱮᱵᱚᱱ ᱪᱮᱫᱟ, ᱛᱟᱦᱚᱞᱮ ᱵᱟᱦᱟ ᱨᱮ, ᱡᱟᱱᱛᱷᱟᱲ ᱨᱮ ᱪᱮᱫᱟᱜ ᱵᱚᱱ ᱪᱟᱞᱟᱜ ᱠᱟᱱᱟ? ᱵᱟᱵᱟ ᱦᱚᱲ ᱠᱚ ᱡᱮᱵᱚᱱ ᱪᱟᱞᱟᱜ ᱠᱟᱱ, ᱟᱵᱚ ᱢᱟ ᱛᱟᱦᱚᱞᱮ ᱰᱟᱹᱱ ᱵᱚᱱ ᱪᱮᱫ ᱠᱟᱱᱟ ᱥᱮ ᱪᱮᱫ ᱞᱮᱠᱟ? ᱱᱚᱣᱟ ᱠᱚ ᱯᱩᱨᱟᱹᱴᱟ ᱵᱟᱹᱲᱤᱡ᱾ ᱟᱵᱚᱣᱟᱜ ᱫᱷᱚᱨᱚᱢ ᱨᱮ ᱦᱚᱲ ᱪᱮᱫᱟᱜ ᱵᱟᱠᱚ ᱛᱟᱦᱮᱱ ᱠᱟᱱᱟ? ᱱᱚᱣᱟ ᱨᱮᱱᱟᱜ ᱠᱟᱨᱚᱱ ᱦᱩᱭᱩᱜ ᱠᱟᱱᱟ, ᱟᱵᱚ ᱫᱚ ᱫᱷᱚᱨᱚᱢ ᱜᱮ ᱵᱟᱵᱚᱱ ᱢᱟᱱᱟᱣ ᱮᱫᱟ᱾ ᱟᱵᱚ ᱡᱩᱫᱤ ᱡᱟᱦᱮᱨ ᱛᱷᱟᱱ ᱟᱨ ᱢᱟᱹᱡᱷᱤ ᱛᱷᱟᱱ, ᱚᱱᱟ ᱠᱟᱱ ᱛᱟᱵᱚᱱ ᱜᱮᱭᱟ ᱛᱚ ᱟᱵᱚᱣᱟᱜ ᱵᱚᱸᱜᱟ ᱛᱷᱟᱱ, ᱡᱟᱦᱮᱨ ᱫᱩᱲᱩᱵ ᱥᱟᱱᱛᱟᱲ ᱠᱚᱣᱟᱜ, ᱥᱟᱱᱛᱟᱲ ᱦᱚᱯᱚᱱ ᱠᱚᱣᱟᱜ, ᱚᱱᱟ ᱠᱟᱱ ᱜᱮᱛᱟᱵᱚᱱᱟ ᱛᱚ᱾ ᱟᱫᱚ ᱛᱤᱱᱟᱹᱜ ᱫᱤᱱ ᱵᱚᱱ ᱪᱟᱞᱟᱜ ᱠᱟᱱᱟ? ᱵᱟᱨ ᱫᱤᱱ ᱪᱟᱞᱟᱜ ᱛᱮ ᱟᱢᱟᱜ ᱫᱷᱚᱨᱚᱢ ᱴᱤᱠᱟᱹᱣ ᱛᱟᱦᱮᱱ ᱛᱟᱢᱟ? ᱡᱟᱦᱮᱨ ᱛᱷᱟᱱ ᱨᱮᱠᱚ ᱦᱚᱲ ᱠᱚ ᱤᱡ ᱮᱫᱟ ᱠᱚ, ᱨᱟᱪᱟᱛᱮ ᱮᱫᱟ ᱠᱚ, ᱱᱚᱝᱠᱟ ᱛᱮ ᱫᱷᱚᱨᱚᱢ ᱴᱤᱠᱟᱹᱣ ᱛᱟᱦᱮᱱᱟ? ᱟᱫᱚ ᱵᱟᱦᱟ ᱛᱤᱭᱳᱜ ᱞᱮᱱᱠᱷᱟᱡ ᱫᱚ ᱮᱠᱟᱢ ᱥᱮᱸᱫᱽᱨᱟ ᱧᱟᱢ ᱵᱟᱲᱟᱭᱮᱫᱟ, ᱚᱠᱟ ᱴᱷᱮᱡ ᱭᱟ ᱰᱷᱤᱯ ᱫᱚ, ᱚᱠᱟ ᱟᱲᱟᱱᱟ, ᱥᱮ ᱪᱮᱫ? ᱟᱫᱚ ᱵᱟᱹᱲᱤᱡ ᱵᱩᱡᱷᱟᱹᱜ ᱠᱟᱱ ᱜᱮᱭᱟ᱾ ᱪᱮᱫ ᱮᱢ ᱢᱮᱱᱟ, ᱥᱚᱢᱟᱡᱽ ᱨᱮᱱ ᱦᱚᱲ ᱵᱟᱠᱚ ᱵᱩᱡᱷᱟᱹᱣᱮᱫ ᱠᱟᱱᱟ᱾ ᱟᱫᱚ ᱡᱟᱭᱦᱳᱠ, ᱛᱮᱦᱮᱧᱟᱜ ᱵᱷᱤᱰᱤᱭᱳ ᱨᱮ ᱱᱚᱝᱠᱟ ᱪᱮᱫ ᱠᱚᱪᱚᱧ ᱨᱚᱲ ᱵᱟᱹᱲᱛᱤ ᱠᱮᱫ ᱠᱷᱟᱡ ᱢᱟ ᱟᱫᱚ ᱯᱮ ᱤᱠᱟᱹ ᱠᱟᱹᱧᱟ᱾ ᱟᱨ ᱡᱟᱦᱟᱱᱟᱜ ᱟᱨᱦᱚᱸ ᱞᱟᱹᱞᱟᱹᱭ ᱥᱟᱱᱟᱭᱮᱫ ᱯᱮ ᱠᱷᱟᱡ ᱚᱵᱚᱥᱥᱳᱭ ᱠᱚᱢᱮᱱᱴ ᱯᱮ, ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ᱾ ᱧᱟᱯᱟᱢ ᱟᱵᱚᱱ ᱟᱨᱦᱚᱸ ᱱᱟᱣᱟ ᱵᱷᱤᱰᱤᱭᱳ ᱨᱮ, ᱱᱟᱣᱟ ᱴᱚᱯᱤᱠ, ᱱᱟᱣᱟ ᱵᱤᱪᱟᱹᱨ᱾ Peace.